ᱟᱵᱚ ᱦᱚᱸ ᱦᱟᱛᱤᱭᱟᱨ ᱚᱲᱟᱜ ᱚᱲᱟᱜ ᱨᱮ ᱡᱚᱢᱟ ᱦᱩᱭᱩᱜᱼᱟ᱾ ᱪᱮᱫᱟᱜ ᱥᱮ ᱯᱩᱞᱤᱥ ᱯᱨᱚᱥᱟᱥᱚᱱ ᱠᱷᱚᱱ ᱮᱦᱚᱵ ᱠᱟᱛᱮ ᱥᱛᱷᱟᱱᱤᱭᱚ ᱡᱟᱦᱟᱸ ᱥᱤᱥᱴᱮᱢ ᱟᱵᱚ ᱞᱮᱠᱟ ᱨᱮᱸᱜᱮᱡ ᱚᱨᱮᱡ ᱦᱚᱲᱟᱜ ᱠᱩᱲᱤ ᱜᱤᱫᱽᱨᱟᱹ ᱥᱮ ᱮᱴᱟᱜ ᱦᱚᱲᱟᱜ ᱢᱟᱱ ᱡᱟᱱ ᱥᱚᱢᱯᱚᱨᱠᱚ ᱢᱟᱱ ᱤᱡᱽᱡᱚᱛ ᱨᱮᱱᱟᱜ ᱚᱱᱠᱟ ᱵᱟᱠᱚ ᱫᱟᱲᱮᱭᱟᱜ ᱠᱟᱱᱟ, ᱛᱟᱦᱚᱞᱮ ᱱᱚᱣᱟ ᱠᱷᱚᱢᱚᱛᱟ ᱥᱮ ᱱᱚᱣᱟ ᱨᱮᱱᱟᱜ ᱯᱨᱚᱛᱤᱠᱟᱨ ᱢᱤᱫᱴᱟᱝ ᱯᱷᱮᱢᱮᱞᱤ ᱢᱮᱢᱵᱟᱨ ᱠᱟᱛᱮ ᱥᱮ ᱥᱚᱢᱟᱡᱽ ᱨᱮᱱ ᱦᱚᱲ ᱦᱩᱭ ᱠᱟᱛᱮ ᱟᱵᱚᱣᱟᱜ ᱱᱤᱡᱮᱨᱟᱜ ᱛᱤᱨᱮ ᱨᱟᱠᱟᱵ ᱦᱩᱭᱩᱜᱼᱟ᱾ ᱵᱤᱨᱵᱷᱩᱢ ᱨᱮ, ᱵᱤᱥᱮᱥ ᱠᱚᱨᱮ ᱨᱟᱢᱯᱩᱨᱦᱟᱴ ᱨᱮ ᱢᱤᱫᱴᱟᱝ 13 ᱵᱚᱪᱷᱚᱨ ᱨᱮᱱ ᱠᱩᱲᱤ ᱜᱤᱫᱽᱨᱟᱹ ᱡᱟᱦᱟᱸᱭ ᱱᱤᱠᱷᱳᱡᱽ ᱞᱮᱱᱟᱭ ᱥᱮ ᱱᱤᱨᱩᱫᱽᱫᱮᱥ ᱞᱮᱱᱟᱭ, 7 ᱨᱮ ᱯᱟᱲᱦᱟᱜ ᱠᱟᱱᱟᱭ, ᱢᱟᱛᱨᱚ 13 ᱵᱚᱪᱷᱚᱨ ᱵᱚᱭᱚᱥ᱾ ᱩᱱᱤ ᱡᱚᱠᱷᱚᱱ ᱱᱤᱠᱷᱳᱡᱽ ᱮᱱᱟᱭ, ᱚᱲᱟᱜ ᱦᱚᱲ ᱡᱟᱦᱟᱸ ᱯᱟᱨᱥᱚ ᱯᱨᱚᱛᱤᱠᱨᱤᱭᱟ ᱛᱟᱦᱮᱱᱟ ᱦᱚᱲᱟᱜ, ᱡᱮ ᱜᱤᱫᱽᱨᱟᱹ ᱚᱠᱟᱨᱮ ᱪᱟᱞᱟᱣ ᱠᱟᱱᱟᱭ, ᱵᱟᱭ ᱪᱟᱞᱟᱣ ᱠᱟᱱᱟ, ᱯᱟᱸᱡᱟ ᱠᱚ ᱪᱟᱞᱟᱣ ᱠᱟᱱᱟ, ᱠᱤᱱᱛᱩ ᱩᱱᱠᱩᱣᱟᱜ ᱰᱟᱣᱩᱴ ᱢᱤᱫᱴᱟᱝ ᱦᱚᱲ ᱛᱟᱦᱮᱸ ᱠᱟᱱᱟ, ᱡᱟᱦᱟᱸᱭ ᱦᱩᱭᱩᱜ ᱠᱟᱱᱟ ᱟᱡᱤᱡ ᱡᱟᱦᱟᱸᱭ ᱴᱤᱪᱟᱨ, ᱯᱨᱟᱭᱵᱷᱮᱴ ᱴᱤᱪᱟᱨ ᱡᱟᱦᱟᱸᱭ ᱛᱟᱦᱮᱸ ᱠᱟᱱᱟ, ᱟᱠᱚ ᱴᱷᱮᱱ ᱪᱟᱞᱟᱣ ᱟᱠᱟᱱᱟᱭ, ᱪᱟᱞᱟᱣ ᱠᱟᱛᱮ ᱟᱠᱚ ᱴᱷᱮᱱ ᱠᱩᱞᱤ ᱦᱩᱭ ᱠᱟᱱᱟ, ᱩᱱᱤ ᱞᱟᱹᱭ ᱠᱟᱫᱟᱭ ᱵᱟᱹᱱᱩᱜ ᱮᱭᱟ, ᱱᱚᱰᱮ ᱫᱚ ᱵᱟᱭ ᱛᱟᱦᱮᱸ ᱠᱟᱱᱟ᱾ ᱢᱮᱱᱠᱷᱟᱱ ᱜᱳᱯᱚᱱ ᱢᱤᱰᱤᱭᱟ ᱢᱟᱫᱽᱫᱷᱚᱢ ᱛᱮ ᱡᱟᱦᱟᱸ ᱞᱮ ᱟᱸᱡᱚᱢ ᱧᱟᱢ ᱮᱫᱟ, ᱚᱱᱟᱜᱮ ᱞᱟᱹᱭ ᱮᱫᱟ ᱡᱮ ᱟᱠᱚ ᱚᱲᱟᱜ ᱨᱮ ᱵᱟᱝᱢᱟ ᱩᱱᱤ ᱠᱩᱲᱤ ᱜᱤᱫᱽᱨᱟᱹᱭ ᱞᱟᱹᱭ ᱞᱮᱫᱟ, ᱩᱱᱤ ᱢᱟᱥᱴᱟᱨᱮ ᱞᱟᱹᱭ ᱞᱮᱫᱟ ᱡᱮ ᱟᱢ ᱞᱟᱹᱴᱩᱜ ᱢᱮ, ᱟᱢᱤᱧ ᱵᱟᱯᱞᱟ ᱢᱮᱭᱟ, ᱟᱢᱤᱧ ᱫᱚᱦᱚ ᱢᱮᱭᱟ᱾ ᱢᱟᱱᱮ ᱛᱟᱦᱚᱞᱮ ᱛᱮᱦᱮᱧ ᱟᱵᱚ ᱵᱚᱱ ᱩᱭᱦᱟᱹᱨ ᱮᱫᱟ ᱢᱤᱫᱴᱮᱱ ᱢᱟᱥᱴᱟᱨ ᱡᱟᱦᱟᱸᱭ ᱢᱤᱫᱴᱮᱱ ᱴᱤᱪᱟᱨ, ᱡᱟᱦᱟᱸ ᱨᱮ ᱟᱡ ᱥᱴᱩᱰᱮᱱᱴ, ᱟᱡ ᱨᱮᱱ ᱜᱤᱫᱟᱹᱨ ᱯᱤᱫᱟᱹᱨ ᱞᱮᱠᱟ ᱢᱚᱱᱮ ᱫᱚᱨᱠᱟᱨ, ᱡᱟᱦᱟᱸ ᱨᱮ ᱢᱤᱫᱴᱮᱱ ᱴᱤᱪᱟᱨ ᱦᱩᱭᱩᱜ ᱠᱟᱱᱟ ᱱᱚᱣᱟ ᱥᱚᱢᱟᱡᱽ ᱨᱮᱱ ᱵᱮᱠᱵᱳᱱ, ᱱᱚᱣᱟ ᱥᱚᱢᱟᱡᱽ ᱨᱮᱱᱟᱜ ᱡᱟᱦᱟᱸ ᱧᱩᱛᱟᱹᱛ ᱦᱮᱱᱟᱜᱼᱟ, ᱦᱩᱭ ᱫᱟᱲᱮᱭᱟᱜᱼᱟ ᱟᱸᱫᱷᱟ ᱯᱟᱹᱛᱭᱟᱹᱣ, ᱦᱩᱭ ᱫᱟᱲᱮᱭᱟᱜᱼᱟ ᱚᱥᱤᱠᱠᱷᱟ, ᱚᱱᱟ ᱠᱚ ᱚᱪᱚᱜᱟ, ᱟᱠᱚᱣᱟᱜ ᱡᱟᱦᱟᱸ ᱢᱮᱫ ᱠᱚ ᱵᱩᱡᱷᱟᱹᱣᱟ, ᱢᱮᱱ ᱠᱟᱛᱷᱟ ᱛᱮ ᱥᱤᱠᱠᱷᱟ ᱫᱟᱨᱟᱭ ᱛᱮ ᱚᱠᱟᱴᱟᱜ ᱴᱷᱤᱠ, ᱚᱠᱟᱴᱟᱜ ᱵᱮᱴᱷᱤᱠ, ᱚᱠᱟᱴᱟᱜ ᱵᱷᱩᱞ, ᱱᱚᱣᱟ ᱠᱚ ᱪᱮᱫ ᱟᱠᱚᱣᱟ᱾ ᱢᱮᱱᱠᱷᱟᱱ ᱛᱮᱦᱮᱧ ᱚᱱᱟ ᱵᱮᱠᱵᱳᱱ, ᱵᱮᱠ ᱵᱮᱧᱪᱟᱨ ᱠᱟᱹᱢᱤᱭᱮᱫᱟ, ᱡᱚᱠᱷᱚᱱ ᱚᱱᱟ ᱵᱮᱠᱵᱳᱱ ᱡᱚᱠᱷᱚᱱ ᱚᱱᱟ ᱥᱚᱢᱟᱡᱽ ᱮ ᱦᱮᱸᱫᱮ ᱨᱮᱱᱟᱜ ᱮ ᱠᱟᱹᱢᱤᱭᱮᱫᱟ, ᱡᱟᱦᱟᱸᱭ ᱥᱴᱩᱰᱮᱱᱴ ᱟᱡ ᱦᱩᱭ ᱫᱚᱨᱠᱟᱨ, ᱩᱱᱤ ᱚᱲᱟᱜ ᱨᱮ ᱠᱤᱰᱱᱟᱯ ᱠᱟᱛᱮ ᱫᱚᱦᱚ ᱠᱟᱛᱮ ᱟᱡ ᱥᱟᱶᱛᱮ ᱫᱩᱥᱠᱚᱨᱢᱚ ᱠᱟᱛᱮ, ᱫᱩᱥᱠᱚᱨᱢᱚ ᱢᱟ ᱢᱤᱫᱴᱟᱝ ᱠᱟᱛᱷᱟᱧ ᱞᱟᱹᱭ ᱠᱮᱫᱟ, ᱡᱟᱦᱟᱸ ᱱᱟᱨᱚᱠ ᱯᱤᱥᱟᱪ ᱞᱮᱠᱟ, ᱢᱤᱫᱴᱟᱝ ᱡᱚᱞᱞᱟᱫ ᱞᱮᱠᱟ ᱵᱟᱨ ᱴᱩᱠᱨᱟ ᱯᱞᱮᱴ ᱴᱩᱠᱨᱟ ᱠᱟᱛᱮ ᱡᱚᱠᱷᱚᱱ ᱩᱱᱤ ᱪᱟᱯᱟᱫ ᱜᱤᱰᱤ ᱫᱟᱲᱮᱭᱟᱫᱮᱭᱟᱭ, ᱟᱞᱴᱤᱢᱮᱴ ᱩᱱᱤ ᱛᱚ ᱦᱚᱲ ᱠᱟᱱᱟᱭ, ᱢᱟᱹᱱᱢᱤ ᱠᱟᱱᱟᱭ ᱛᱚ᱾ ᱱᱚᱣᱟ ᱢᱤᱫᱴᱟᱝ ᱠᱚᱥᱪᱮᱱ ᱦᱩᱭᱩᱜ ᱠᱟᱱᱟ, ᱪᱮᱫᱟᱜ ᱟᱵᱚ ᱢᱤᱫᱴᱟᱝ ᱥᱤᱢ ᱜᱚᱡ ᱠᱚᱨᱛᱮ ᱜᱮᱞᱮ ᱛᱤ ᱠᱚ ᱛᱷᱟᱨ ᱛᱷᱟᱨᱟᱜᱼᱟ, ᱢᱮᱱᱠᱷᱟᱱ ᱟᱡ ᱡᱟᱦᱟᱸᱭ ᱴᱤᱪᱟᱨ ᱫᱤᱱ ᱨᱟᱛ ᱡᱟᱦᱟᱸᱭ ᱯᱟᱲᱦᱟᱣᱮ ᱠᱟᱱᱟᱭ, ᱩᱱᱤ ᱪᱮᱛᱟᱱ ᱨᱮ ᱞᱳᱵᱷ ᱞᱟᱞᱚᱥᱟ ᱠᱟᱛᱮ ᱟᱡ ᱨᱮᱯ ᱠᱟᱛᱮ ᱯᱮᱭᱟ ᱯᱩᱱᱭᱟ ᱴᱩᱠᱨᱟᱹ ᱠᱮᱫᱮᱭᱟ ᱠᱚ᱾ ᱛᱮᱦᱮᱧ ᱦᱤᱱᱫᱩ ᱥᱟᱥᱛᱨᱚ ᱢᱚᱛ ᱨᱮ ᱯᱚᱥᱪᱤᱢ ᱵᱟᱝᱞᱟ ᱪᱮᱫᱟᱜ, ᱥᱟᱨᱟ ᱫᱤᱥᱚᱢ ᱨᱮ, ᱥᱟᱨᱟ ᱣᱟᱨᱞᱰ ᱨᱮ ᱛᱮᱦᱮᱧ ᱫᱩᱨᱜᱟ ᱯᱩᱡᱟ ᱨᱮᱱᱟᱜ ᱫᱮᱵᱤ ᱠᱚ ᱮᱦᱚᱵᱚᱜ ᱠᱟᱱᱟ᱾ ᱚᱱᱟ ᱫᱮᱵᱤ ᱠᱚ ᱨᱮ ᱫᱤᱥᱚᱢ ᱟᱹᱫᱤᱵᱟᱹᱥᱤ ᱜᱟᱶᱛᱟ ᱨᱮ ᱡᱟᱦᱟᱸ ᱛᱤᱱᱟᱹᱜ ᱜᱟᱹᱠᱷᱩᱲᱤᱭᱟᱹ ᱫᱟᱫᱟ ᱛᱟᱠᱚ ᱦᱮᱱᱟᱜ ᱠᱚᱣᱟ, ᱜᱟᱞᱢᱟᱨᱟᱣ ᱠᱟᱛᱮ ᱱᱚᱣᱟ ᱴᱷᱤᱠ ᱦᱩᱭᱱᱟ ᱡᱮ ᱡᱟᱦᱟᱸ ᱦᱤᱞᱳᱜ ᱫᱮᱵᱤ ᱯᱟᱨᱵᱚᱛᱤ ᱚᱥᱩᱨᱮ ᱜᱚᱡ ᱞᱮᱫᱮᱭᱟ, ᱟᱡᱟᱜ ᱥᱚᱛᱤ ᱦᱟᱛᱟᱣ ᱠᱟᱛᱮ, ᱚᱱᱟ ᱦᱤᱞᱳᱜ ᱜᱮ ᱟᱵᱚ ᱥᱟᱱᱟᱢ ᱟᱹᱫᱤᱵᱟᱹᱥᱤ ᱥᱚᱝᱜᱚᱴᱷᱚᱱ ᱢᱮᱥᱟ ᱠᱟᱛᱮ, ᱵᱤᱥᱮᱥ ᱠᱟᱛᱮ ᱫᱤᱥᱚᱢ ᱟᱹᱫᱤᱵᱟᱹᱥᱤ ᱜᱟᱶᱛᱟ ᱟᱨᱚ ᱟᱫᱟᱨᱥ ᱥᱚᱝᱜᱚᱴᱷᱚᱱ ᱠᱚ ᱦᱮᱡ ᱞᱮᱱᱟ᱾ ᱱᱚᱝᱠᱟᱱᱟᱜ ᱯᱤᱥᱟᱪ, ᱱᱚᱨᱚ ᱯᱤᱥᱟᱪ ᱞᱮᱠᱟ ᱡᱟᱦᱟᱸᱭ ᱠᱚ ᱠᱟᱹᱢᱤ ᱟᱠᱟᱫᱟ, ᱩᱱᱠᱩ ᱯᱟᱸᱡᱟ ᱯᱟᱸᱡᱟ ᱠᱟᱛᱮ ᱜᱚᱡ ᱦᱩᱭᱩᱜᱼᱟ᱾ ᱦᱟᱯᱮᱱ ᱫᱤᱱ ᱱᱚᱣᱟ ᱦᱤᱡᱩᱜ ᱠᱟᱱᱟ, ᱟᱵᱚ ᱵᱚᱱ ᱞᱟᱹᱭᱟ, ᱥᱮᱫᱟᱭ ᱵᱚᱱ ᱧᱮᱞᱮᱫ ᱛᱟᱦᱮᱱᱟ, ᱟᱵᱚ ᱟᱹᱫᱤᱵᱟᱹᱥᱤ ᱠᱚᱣᱟᱜ ᱚᱲᱟᱜ ᱨᱮ ᱟᱜ, ᱥᱟᱨ, ᱠᱟᱹᱯᱤ, ᱴᱟᱸᱜᱟ, ᱛᱚᱨᱚᱣᱟᱲᱤ ᱡᱚᱛᱚ ᱛᱟᱦᱮᱱ ᱠᱟᱱ ᱛᱟᱦᱮᱱᱟ, ᱢᱮᱱᱠᱷᱟᱱ ᱫᱤᱱᱚᱜ ᱥᱟᱶ ᱥᱟᱶᱛᱮ ᱚᱱᱟ ᱠᱚᱫᱚ ᱟᱫᱚᱜ ᱠᱟᱱᱟ᱾ ᱟᱯᱮᱭᱟᱜ ᱤᱭᱩᱴᱤᱭᱩᱵ ᱪᱮᱱᱮᱞ ᱢᱟᱫᱽᱫᱷᱚᱢ ᱛᱮ ᱱᱚᱣᱟᱧ ᱞᱟᱹᱭᱟ, ᱡᱩᱫᱤ ᱱᱚᱣᱟ ᱩᱥᱠᱟᱹᱱᱤ ᱢᱩᱞᱚᱠ ᱵᱚᱠᱛᱚᱵᱵᱚ ᱦᱩᱭᱩᱜ ᱠᱟᱱ ᱦᱩᱭᱩᱜ ᱢᱟ, ᱟᱵᱚ ᱦᱚᱸ ᱦᱟᱛᱤᱭᱟᱨ ᱚᱲᱟᱜ ᱚᱲᱟᱜ ᱨᱮ ᱡᱚᱢᱟ ᱦᱩᱭᱩᱜᱼᱟ᱾ ᱪᱮᱫᱟᱜ ᱥᱮ ᱯᱩᱞᱤᱥ ᱯᱨᱚᱥᱟᱥᱚᱱ ᱠᱷᱚᱱ ᱮᱦᱚᱵ ᱠᱟᱛᱮ ᱥᱛᱷᱟᱱᱤᱭᱚ ᱡᱟᱦᱟᱸ ᱥᱤᱥᱴᱮᱢ ᱟᱵᱚ ᱞᱮᱠᱟ ᱨᱮᱸᱜᱮᱡ ᱚᱨᱮᱡ ᱦᱚᱲᱟᱜ ᱠᱩᱲᱤ ᱜᱤᱫᱽᱨᱟᱹ ᱥᱮ ᱮᱴᱟᱜ ᱦᱚᱲᱟᱜ ᱢᱟᱱ ᱡᱟᱱ ᱥᱚᱢᱯᱚᱨᱠᱚ ᱢᱟᱱ ᱤᱡᱽᱡᱚᱛ ᱨᱮᱱᱟᱜ ᱨᱚᱠᱠᱷᱟ ᱵᱟᱠᱚ ᱫᱟᱲᱮᱭᱟᱜ ᱠᱟᱱᱟ, ᱛᱟᱦᱚᱞᱮ ᱱᱚᱣᱟ ᱠᱷᱚᱢᱚᱛᱟ ᱥᱮ ᱱᱚᱣᱟ ᱨᱮᱱᱟᱜ ᱯᱨᱚᱛᱤᱠᱟᱨ ᱢᱤᱫᱴᱟᱝ ᱯᱷᱮᱢᱮᱞᱤ ᱢᱮᱢᱵᱟᱨ ᱠᱟᱛᱮ ᱥᱮ ᱥᱚᱢᱟᱡᱽ ᱨᱮᱱ ᱦᱚᱲ ᱦᱩᱭ ᱠᱟᱛᱮ ᱟᱵᱚᱣᱟᱜ ᱱᱤᱡᱮᱨᱟᱜ ᱛᱤᱨᱮ ᱨᱟᱠᱟᱵ ᱦᱩᱭᱩᱜᱼᱟ᱾ ᱟᱵᱚ ᱵᱟᱵᱚᱱ ᱩᱭᱦᱟᱹᱨ ᱮᱫᱟ ᱵᱤᱦᱟᱨ ᱨᱮᱱᱟᱜ ᱠᱮᱥ, ᱡᱟᱦᱟᱸ 27 ᱵᱚᱪᱷᱚᱨ ᱯᱚᱨᱮ ᱪᱟᱞᱟᱣ ᱠᱟᱛᱮ ᱟᱡ ᱥᱟᱶᱛᱮ ᱡᱟᱦᱟᱸ ᱚᱵᱤᱪᱟᱨ ᱦᱩᱭ ᱞᱮᱱᱟ, ᱥᱤᱵᱤᱟᱭ ᱪᱟᱞᱟᱣ ᱠᱟᱛᱮ ᱠᱷᱩᱱ ᱞᱮᱫᱮᱭᱟᱭ᱾ ᱛᱮᱦᱮᱧ ᱚᱱᱟ ᱫᱤᱱ ᱠᱤᱱᱛᱩ ᱜᱷᱚᱱᱤᱭᱮ ᱦᱤᱡᱩᱜ ᱠᱟᱱᱟ ᱡᱮ ᱟᱜᱟᱢᱤ ᱫᱤᱱ ᱟᱵᱚ ᱡᱩᱫᱤ ᱟᱵᱚᱣᱟᱜ ᱵᱤᱪᱟᱨ ᱫᱷᱟᱨᱟ ᱛᱮ ᱟᱵᱚᱣᱟᱜ ᱟᱹᱫᱤᱵᱟᱹᱥᱤ ᱠᱚᱣᱟᱜ ᱢᱟᱱ ᱥᱚᱢᱢᱟᱱ ᱵᱟᱧᱪᱟᱣ ᱞᱟᱹᱜᱤᱫ ᱟᱵᱚ ᱡᱩᱫᱤ ᱵᱟᱵᱚᱱ ᱞᱟᱹᱲᱦᱟᱹᱭᱟ ᱥᱮ ᱟᱵᱚ ᱡᱩᱫᱤ ᱱᱚᱣᱟ ᱤᱫᱤ ᱠᱟᱛᱮ ᱨᱟᱥᱛᱟ ᱨᱮ ᱵᱟᱵᱚᱱ ᱯᱷᱮᱰᱚᱜᱼᱟ, ᱛᱟᱦᱞᱮ ᱟᱵᱚ ᱢᱤᱫᱴᱟᱝ ᱦᱚᱸ ᱵᱤᱪᱟᱨ ᱵᱟᱵᱚᱱ ᱧᱟᱢᱟ᱾ ᱛᱮᱦᱮᱧ ᱱᱩᱭ ᱠᱩᱲᱤ ᱜᱤᱫᱽᱨᱟᱹ ᱤᱫᱤ ᱠᱟᱛᱮ ᱡᱟᱦᱟᱸ ᱱᱟᱦᱟᱪᱟᱨ ᱜᱷᱚᱴᱚᱱᱟ ᱦᱩᱭ ᱠᱟᱱᱟ, ᱚᱱᱟ ᱠᱷᱟᱹᱛᱤᱨ ᱢᱤᱫᱴᱟᱝ ᱜᱮ ᱦᱩᱭᱩᱜ ᱠᱟᱱᱟ ᱟᱵᱚᱣᱟᱜ ᱥᱟᱱᱟᱢ ᱦᱚᱲᱟᱜ ᱫᱟᱹᱵᱤ ᱮᱵᱚᱝ ᱥᱟᱨᱟ ᱨᱟᱡᱽᱡᱚ ᱦᱚᱲᱟᱜ ᱫᱟᱹᱵᱤ, ᱟᱹᱫᱤᱵᱟᱹᱥᱤ ᱠᱚᱲᱟ ᱦᱚᱲᱟᱜ ᱫᱟᱹᱵᱤ, ᱢᱤᱫᱴᱟᱝ ᱜᱮ ᱩᱱᱤᱭᱟᱜ ᱥᱟᱥᱛᱤ ᱦᱩᱭᱩᱜ ᱠᱟᱱᱟ, ᱯᱷᱟᱸᱥᱤ᱾ ᱛᱮᱦᱮᱧ ᱚᱱᱟ ᱵᱟᱵᱚᱱ ᱰᱤᱢᱟᱱᱰ ᱫᱟᱲᱮᱭᱟᱜᱼᱟ, ᱡᱮᱦᱮᱛᱩ ᱵᱷᱟᱨᱚᱛ ᱢᱤᱫᱴᱟᱝ ᱰᱮᱢᱳᱠᱨᱮᱴᱤᱠ ᱫᱮᱥ, ᱡᱮ ᱟᱨᱚᱵ ᱫᱤᱥᱚᱢ ᱞᱮᱠᱟ ᱛᱟᱞᱟ ᱰᱟᱦᱟᱨ ᱨᱮ ᱩᱱᱤ ᱛᱤᱸᱜᱩ ᱠᱟᱛᱮ ᱤᱴᱟᱹ ᱪᱟᱯᱟᱫ ᱟᱛᱮ ᱥᱮ ᱪᱳᱣᱨᱟᱥᱛᱟ ᱨᱮ ᱯᱷᱟᱸᱥᱤ ᱠᱟᱛᱮ ᱠᱚ ᱜᱚᱡᱮ ᱢᱟ, ᱛᱚᱵᱮ ᱜᱮ ᱵᱷᱟᱞᱮ ᱢᱚᱱᱮ ᱡᱤᱣᱤ ᱥᱟᱱᱛᱤᱜᱼᱟ᱾ ᱛᱮᱦᱮᱧ ᱤᱧ ᱦᱚᱸ ᱢᱤᱫᱴᱟᱝ ᱠᱩᱲᱤ ᱜᱤᱫᱽᱨᱟᱹ ᱨᱮᱱ ᱵᱟᱵᱟ ᱠᱟᱹᱱᱟᱹᱧ᱾ ᱛᱮᱦᱮᱧ ᱱᱚᱝᱠᱟᱱᱟᱜ ᱜᱷᱚᱴᱚᱱᱟ ᱪᱮᱫᱟᱜ ᱤᱧ ᱪᱮᱫᱟᱜ ᱤᱧ ᱥᱟᱶ ᱥᱟᱶᱛᱮ ᱡᱟᱦᱟᱸ ᱛᱤᱱᱟᱹᱜ ᱜᱤᱫᱟᱹᱨ ᱠᱚᱨᱮᱱ ᱟᱯᱟᱛ ᱦᱮᱱᱟᱜ ᱠᱚᱣᱟ ᱥᱮ ᱜᱚᱜᱚ ᱛᱟᱠᱚ ᱦᱮᱱᱟᱜ ᱠᱚᱣᱟ, ᱩᱱᱠᱩ ᱦᱚᱸ ᱢᱚᱱᱮ ᱵᱷᱤᱛᱤᱨ ᱨᱮᱠᱚ ᱵᱚᱛᱚᱨᱚᱜ ᱠᱟᱱᱟ, ᱜᱤᱫᱟᱹᱨ ᱴᱷᱤᱠ ᱡᱟᱭᱜᱟᱧ ᱵᱷᱮᱡᱟᱭ ᱠᱟᱱᱟ ᱥᱮ ᱵᱟᱝ᱾ ᱢᱤᱫᱴᱟᱝ ᱢᱟᱥᱴᱟᱨ ᱡᱩᱫᱤ ᱱᱚᱝᱠᱟ ᱠᱚᱨᱟᱣ ᱫᱟᱲᱮᱭᱟᱜᱼᱟᱭ, ᱛᱟᱦᱞᱮ ᱥᱚᱢᱟᱡᱽ ᱨᱮᱱᱟᱜ ᱡᱟᱦᱟᱸ ᱡᱚᱛᱚ ᱠᱷᱚᱱ ᱯᱟᱹᱛᱭᱟᱹᱣ ᱨᱮᱱᱟᱜ ᱡᱟᱭᱜᱟ ᱢᱤᱫᱴᱟᱝ ᱥᱴᱩᱰᱮᱱᱴ ᱟᱨ ᱴᱤᱪᱟᱨ ᱨᱮᱱᱟᱜ, ᱚᱱᱟ ᱠᱤᱱᱛᱩ ᱫᱷᱤᱨᱮ ᱫᱷᱤᱨᱮ ᱪᱟᱵᱟᱜ ᱠᱟᱱᱟ᱾ ᱟᱜᱟᱢᱤ ᱫᱤᱱ ᱱᱚᱣᱟ ᱞᱟᱹᱭ ᱜᱟᱱᱚᱜᱼᱟ, ᱱᱚᱣᱟ ᱥᱚᱢᱟᱡᱽ ᱠᱤᱱᱛᱩ ᱥᱮᱥ ᱥᱮᱫ ᱪᱟᱞᱟᱜ ᱠᱟᱱᱟ᱾ ᱱᱚᱰᱮ ᱡᱩᱫᱤ ᱥᱚᱠᱛᱚ ᱦᱟᱛ ᱨᱮ ᱫᱨᱤᱥᱴᱟᱱᱛᱚᱢᱩᱞᱚᱠ ᱥᱟᱥᱛᱤ ᱡᱩᱫᱤ ᱵᱟᱝ ᱦᱩᱭᱩᱜᱼᱟ, ᱟᱵᱚ ᱠᱤᱱᱛᱩ ᱵᱚᱱ ᱪᱟᱵᱟᱜᱼᱟ᱾